ᱥᱟᱱᱟᱢ ᱠᱚ ᱥᱟᱹᱜᱩᱱ ᱡᱚᱦᱟᱨ, ᱥᱟᱶᱛᱮ ᱟᱹᱞᱤᱧᱟᱜ ᱱᱟᱣᱟ ᱵᱞᱚᱜ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱦᱩᱭᱩᱜ ᱠᱟᱱᱟ 11 ᱛᱟᱹᱨᱤᱠᱷ ᱟᱨ ᱵᱟᱨ ᱫᱚ ᱦᱩᱭᱩᱜ ᱠᱟᱱᱟ ᱥᱩᱠᱨᱚᱵᱟᱨ᱾ ᱟᱨ ᱪᱮᱫ ᱦᱚᱸ ᱵᱟᱝᱟ, ᱵᱤᱴᱤ ᱛᱟᱹᱠᱤᱱ ᱱᱤᱛᱚᱜ ᱞᱩᱛᱩᱨ ᱠᱤᱱ ᱥᱟᱯᱷᱟᱭᱤᱧ ᱠᱟᱱ ᱛᱟᱦᱮᱸᱫ᱾ ᱧᱮᱞᱮᱫ ᱠᱤᱱᱟ ᱯᱮ, ᱫᱮᱡ ᱟᱠᱟᱱᱟ ᱠᱤᱱ ᱚᱱᱛᱮ ᱨᱮ᱾ ᱢᱟᱢᱟ ᱴᱤᱠᱮ ᱯᱤᱴᱷᱤ ᱢᱟᱴᱤ ᱛᱩᱞᱩᱢ ᱠᱟᱛᱮ ᱫᱮᱣ ᱦᱟᱛ ᱴᱤᱠᱮ ᱵᱤᱱ ᱫᱚ᱾ ᱱᱤᱛᱚᱜ ᱠᱚ ᱞᱮᱵᱮᱫᱮᱫ ᱞᱤᱧᱟ᱾ ᱨᱚ, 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 ᱨᱚ᱾ ᱨᱚ, ᱥᱮᱴᱷᱤ ᱵᱚᱛᱷᱟ ᱦᱚᱪᱷᱤ᱾ ᱱᱚᱣᱟ ᱵᱞᱳᱣᱟᱨ ᱨᱮᱱᱟᱜ ᱚᱵᱚᱥᱛᱷᱟ ᱯᱮ ᱧᱮᱞᱮᱫᱼᱟ, ᱚᱱᱟ ᱯᱞᱚᱜᱽ᱾ ᱢᱤᱫ ᱫᱤᱱ ᱱᱚᱣᱟ ᱫᱚᱠᱟᱱ ᱛᱮᱞᱤᱧ ᱤᱫᱤ ᱞᱮᱫ ᱛᱟᱦᱮᱸᱫ ᱚᱸᱰᱮ, ᱩᱱᱟᱹᱜ ᱫᱤᱱ ᱵᱚᱱᱫ ᱛᱟᱦᱮᱸ ᱞᱮᱱᱟ ᱞᱚᱠᱰᱟᱣᱩᱱ ᱨᱮ, ᱛᱚ ᱫᱷᱩᱲᱤ ᱠᱚ ᱚᱴᱟᱝ ᱠᱷᱟᱱ ᱞᱤᱧ ᱤᱫᱤ ᱞᱮᱫ ᱛᱟᱦᱮᱸᱫ ᱱᱚᱣᱟ ᱵᱞᱳᱣᱟᱨ᱾ ᱛᱚ ᱚᱱᱟ ᱪᱮᱫ ᱢᱮᱥᱤᱱ ᱛᱮᱞᱤᱧ ᱛᱮᱱ ᱠᱮᱜᱼᱟ ᱥᱮ ᱞᱮᱵᱮᱫ ᱞᱟᱜᱼᱟ ᱞᱤᱧ, ᱚᱱᱠᱟ ᱟᱠᱟ᱾ ᱛᱚ ᱟᱨ ᱢᱤᱫᱴᱤᱡ ᱱᱟᱣᱟᱱᱟᱜ ᱞᱤᱧ ᱟᱹᱜᱩ ᱛᱚᱨᱟ ᱟᱠᱟᱫ ᱛᱮᱦᱮᱧ᱾ ᱛᱚ ᱱᱤᱛᱚᱜ ᱱᱚᱣᱟ ᱞᱤᱧ ᱪᱮᱧᱡᱟ᱾ ᱯᱷᱟᱭᱱᱟᱞ ᱱᱚᱣᱟ ᱞᱤᱧ ᱞᱟᱜᱟᱣ ᱠᱟᱫᱟ᱾ ᱟᱨ ᱴᱮᱱᱥᱚᱱ ᱵᱟᱝ, ᱱᱚᱣᱟ ᱪᱟᱵᱟᱭᱮᱱᱟ᱾ ᱱᱤᱛᱚᱜ ᱤᱭᱩᱡᱽ ᱟᱨ ᱫᱚᱦᱲᱟ ᱜᱟᱱᱚᱜᱼᱟ᱾ ᱟᱨ ᱢᱤᱫᱴᱤᱡ ᱡᱤᱱᱤᱥ ᱤᱧ ᱟᱹᱜᱩ ᱟᱠᱟᱫᱼᱟ, ᱚᱱᱟ ᱧᱮᱞᱮᱫ ᱯᱮ, ᱞᱟᱭᱤᱴ ᱥᱮᱰ ᱦᱚᱛᱮᱫ᱾ ᱱᱚᱣᱟ ᱢᱤᱫᱴᱤᱡ ᱞᱟᱜᱟᱜᱼᱟ, ᱡᱟᱹᱯᱩᱫᱮᱜᱼᱟ ᱥᱮ, ᱱᱚᱰᱮ ᱞᱟᱭᱤᱴ ᱞᱟᱜᱟᱜᱼᱟ᱾ ᱮᱠᱪᱩᱭᱮᱞᱤ ᱱᱚᱣᱟ ᱞᱟᱭᱤᱴ ᱫᱚ ᱵᱟᱦᱨᱮ ᱨᱮ ᱱᱚᱛᱮ ᱦᱚᱸ ᱛᱟᱨ ᱦᱮᱡ ᱠᱟᱛᱮ ᱱᱚᱰᱮ ᱞᱟᱜᱟᱣ ᱠᱟᱱᱟ, ᱪᱮᱫᱟᱜ ᱥᱮ ᱱᱚᱣᱟ ᱫᱚ ᱛᱤᱡᱩ ᱵᱟᱠᱷᱨᱟ, ᱛᱤᱡᱩ ᱠᱚ ᱦᱤᱡᱩᱜ ᱠᱟᱱ ᱠᱷᱟᱹᱛᱤᱨ ᱱᱚᱣᱟ ᱫᱚᱞᱮ ᱞᱟᱜᱟᱣ ᱠᱟᱜᱼᱟ ᱱᱚᱰᱮ᱾ ᱟᱨ ᱡᱩᱫᱤ ᱱᱚᱰᱮ ᱱᱚᱣᱟ ᱞᱟᱭᱤᱴ ᱵᱟᱭ ᱞᱟᱜᱟᱜᱼᱟ, ᱚᱲᱟᱜ ᱵᱷᱤᱛᱤᱨ ᱨᱮ ᱛᱤᱡᱩ ᱠᱚ ᱵᱚᱞᱚ ᱪᱟᱵᱟᱜᱼᱟ ᱵᱟᱦᱨᱮ, ᱚᱱᱟ ᱠᱷᱟᱹᱛᱤᱨ᱾ ᱟᱨ ᱞᱟᱭᱤᱴ ᱛᱮ ᱞᱚᱦᱚᱫᱚᱜ, ᱡᱟᱹᱯᱩᱫ ᱛᱮ ᱞᱚᱦᱚᱫᱚᱜ ᱠᱟᱱᱟ, ᱛᱚ ᱠᱷᱟᱨᱟᱯ ᱮᱢᱟᱱᱚᱜᱼᱟ ᱦᱳᱞᱰᱟᱨ ᱠᱚ᱾ ᱚᱱᱟ ᱠᱷᱟᱹᱛᱤᱨ ᱱᱚᱣᱟ ᱞᱤᱧ ᱟᱹᱜᱩ ᱠᱟᱜᱼᱟ, ᱱᱚᱣᱟ ᱱᱤᱛᱚᱜ ᱞᱤᱧ ᱞᱟᱜᱟᱣᱟ᱾ ᱱᱚᱣᱟ ᱴᱟᱹᱴᱤᱭᱟᱹ ᱞᱤᱧ ᱞᱟᱜᱟᱣ ᱞᱟᱹᱜᱤᱫ ᱱᱤᱛᱚᱜ᱾ ᱦᱳᱞᱰᱟᱨ ᱞᱤᱧ ᱪᱮᱧᱡᱽ ᱮᱜᱼᱟ᱾ ᱱᱚᱣᱟ ᱫᱚ ᱵᱮᱥ ᱦᱳᱞᱰᱟᱨ ᱠᱟᱱ ᱛᱟᱦᱮᱱᱟ, ᱱᱚᱣᱟ ᱫᱚ᱾ ᱚᱱᱟ ᱥᱟᱯᱳᱨᱴ, ᱚᱱᱟ ᱫᱚᱞᱮ ᱚᱪᱚᱜ ᱠᱟᱛᱮ ᱞᱤᱧ ᱫᱚᱦᱚᱭᱮᱫ ᱛᱮ᱾ ᱱᱩᱭ ᱚᱲᱟᱜ, ᱩᱱᱤ ᱫᱚ ᱵᱟᱦᱨᱮ ᱨᱮ ᱛᱟᱦᱮᱱᱟ, ᱡᱟᱹᱯᱩᱫ ᱠᱚᱛᱮ ᱠᱷᱟᱨᱟᱯᱚᱜᱼᱟ, ᱡᱟᱦᱟᱸᱭ ᱪᱤᱠᱟᱹᱜ ᱨᱮᱦᱚᱸ᱾ ᱱᱚᱜᱼᱚ ᱱᱚᱝᱠᱟ ᱡᱟᱭᱜᱟ ᱨᱮᱠᱚ ᱨᱳᱥᱴᱚᱜ ᱠᱟᱱᱟ ᱱᱩᱠᱩ ᱥᱠᱨᱩ᱾ ᱚᱱᱟ ᱞᱟᱭᱤᱴ ᱞᱤᱧ ᱴᱮᱥᱴ ᱞᱟᱹᱜᱤᱫ᱾ ᱞᱟᱭᱤᱴ ᱫᱚ ᱴᱷᱤᱠ ᱜᱮ ᱛᱟᱦᱮᱸ ᱛᱟᱹᱞᱤᱧ, ᱦᱳᱞᱰᱟᱨ ᱛᱟᱹᱞᱤᱧ ᱴᱷᱤᱠᱟ ᱥᱮ ᱵᱟᱝᱟ? ᱱᱚᱰᱮ ᱜᱩᱛᱩ ᱠᱟᱱᱟ᱾ ᱥᱩᱭᱤᱪ ᱞᱤᱧ ᱮᱢᱟ᱾ ᱛᱟᱦᱚᱞᱮ ᱳᱠᱮ ᱜᱮ ᱛᱟᱹᱞᱤᱧᱟ, ᱦᱳᱞᱰᱟᱨ ᱴᱷᱤᱠ ᱜᱮᱭᱟ᱾ ᱛᱚ ᱱᱚᱣᱟ ᱱᱤᱛᱚᱜ ᱞᱤᱧ ᱥᱮᱴᱚᱯᱟ᱾ ᱠᱷᱤᱨᱤ ᱰᱚᱵᱟ ᱵᱟᱭ ᱠᱷᱩᱞᱟᱹᱣ ᱫᱟᱲᱮᱭᱟᱜ ᱠᱟᱱᱟ᱾ ᱮᱠᱪᱩᱭᱮᱞᱤ ᱠᱷᱤᱨᱤ ᱫᱚ ᱵᱟᱝ ᱠᱟᱱᱟ, ᱚᱱᱟ ᱫᱚ ᱜᱤᱨᱤᱥ ᱠᱟᱱᱟ᱾ ᱚᱱᱟ ᱛᱷᱨᱮᱰ ᱠᱚ ᱵᱟᱭ ᱛᱟᱦᱮᱱ ᱠᱟᱱᱟ ᱥᱮ ᱱᱚᱝᱠᱟᱱᱟᱜ ᱤᱭᱟᱹ ᱨᱮ, ᱥᱠᱨᱩ ᱴᱷᱮᱱ, ᱛᱚ ᱚᱱᱟ ᱠᱚᱨᱮ᱾ ᱛᱟᱨᱯᱚᱨᱮ ᱚᱱᱟ ᱮᱢ ᱥᱤᱞ ᱦᱚᱸ ᱟᱹᱜᱩ ᱠᱟᱛᱮ ᱫᱚᱦᱚ ᱟᱠᱟᱱᱟ ᱥᱩᱨ ᱨᱮ᱾ ᱚᱱᱟ ᱠᱚ ᱡᱚᱛᱚ ᱞᱟᱜᱟᱜᱼᱟ, ᱯᱩᱨᱟᱹ ᱥᱤᱞᱚᱜᱼᱟ ᱚᱱᱟ ᱪᱮᱛᱟᱱ ᱥᱮᱫ ᱠᱷᱚᱱ, ᱫᱟᱜ ᱢᱚᱴᱷᱮ ᱟᱞᱚ ᱵᱚᱞᱚᱱ ᱢᱟ᱾ ᱯᱩᱨᱟᱹ ᱚᱱᱟ ᱵᱚᱞ ᱯᱩᱨᱟᱹ ᱥᱮᱯᱴᱤ ᱨᱮᱞᱤᱧ ᱫᱚᱦᱚᱭ ᱞᱟᱹᱜᱤᱫ ᱱᱟᱦᱟᱜ ᱞᱤᱧ ᱪᱷᱩᱴᱟᱹᱣ᱾ ᱱᱤᱭᱟᱹ ᱡᱟᱦᱟᱸ ᱢᱮᱱᱟᱜᱼᱟ, ᱤᱱᱟᱹᱜᱮ ᱫᱚᱨᱠᱟᱨ ᱢᱮᱱᱟᱜᱼᱟ᱾ ᱛᱤᱱᱟᱹᱜ ᱫᱤᱱ ᱨᱮᱱᱟᱜ ᱦᱩᱭᱱᱟ ᱱᱚᱣᱟ ᱜᱨᱤᱥ? ᱛᱤᱱᱟᱹᱜ ᱫᱤᱱ ᱦᱩᱭᱱᱟ? ᱢᱤᱫ ᱥᱮᱨᱢᱟ ᱜᱟᱱ᱾ ᱟᱹᱰᱤ ᱫᱤᱱ ᱦᱩᱭᱱᱟ᱾ ᱢᱤᱫ ᱥᱮᱨᱢᱟ ᱠᱷᱚᱱ ᱡᱟᱹᱥᱛᱤ ᱜᱮ᱾ ᱵᱟᱭ ᱠᱷᱟᱨᱟᱯᱚᱜᱼᱟ᱾ ᱡᱟᱦᱟᱱᱟᱜ ᱡᱚᱢᱟᱜ ᱛᱮᱱᱟᱜ ᱠᱷᱟᱱ ᱫᱚᱢ ᱫᱚᱦᱚ ᱠᱟᱜ ᱠᱷᱟᱱ ᱠᱷᱟᱨᱟᱯᱚᱜᱼᱟ᱾ ᱯᱷᱟᱭᱱᱟᱞᱤ ᱱᱚᱣᱟ ᱞᱟᱭᱤᱴ ᱞᱟᱜᱟᱣ ᱜᱟᱱ ᱮᱱ ᱛᱟᱹᱞᱤᱧᱟ᱾ ᱱᱚᱣᱟ ᱛᱟᱨ ᱱᱚᱰᱮ ᱠᱷᱚᱱ ᱞᱟᱜᱟᱣ ᱠᱟᱛᱮ ᱱᱚᱰᱮ᱾ ᱟᱹᱰᱤ ᱟᱹᱰᱤ ᱫᱤᱱ ᱯᱚᱨᱮ ᱥᱮᱴᱮᱨ ᱦᱩᱭ ᱠᱟᱱᱟ ᱱᱤᱥᱪᱤᱱᱛᱟ᱾ ᱱᱤᱥᱪᱤᱱᱛᱟ ᱫᱚ ᱚᱠᱟ ᱡᱟᱭᱜᱟ ᱠᱟᱱᱟ, ᱛᱟᱭᱱᱚᱢ ᱛᱮ ᱱᱟᱦᱟᱜ ᱞᱟᱹᱭ ᱛᱟᱵᱚᱱᱟ᱾ ᱟᱨ ᱱᱤᱛᱚᱜ ᱧᱮᱞ ᱯᱮ, ᱱᱚᱛᱮ ᱨᱮ ᱯᱟᱹᱪᱷᱞᱟᱹ ᱥᱮᱫ ᱨᱮ ᱧᱮᱞ ᱠᱚᱯᱮ ᱛᱟᱵᱚᱱ᱾ ᱵᱷᱚᱞᱤᱵᱚᱞ᱾ ᱛᱮᱦᱮᱧ ᱟᱹᱰᱤ ᱫᱤᱱ ᱯᱚᱨᱮ ᱤᱧ ᱦᱚᱸ ᱨᱮᱰᱤ ᱠᱟᱱᱟ ᱱᱟᱦᱟᱜ ᱵᱷᱚᱞᱤᱵᱚᱞ ᱮᱱᱮᱡ ᱵᱟᱠᱷᱨᱟ᱾ ᱨᱟᱹᱥᱠᱟᱹ ᱜᱤᱧ ᱧᱮᱞᱮᱫ ᱠᱚᱣᱟ, ᱧᱮᱞᱮᱫ ᱠᱤᱱᱟ ᱯᱮ ᱱᱚᱛᱮ ᱨᱮ᱾ ᱱᱩᱠᱤᱱ ᱠᱚᱲᱟ ᱡᱩᱞᱩᱢ ᱠᱚᱲᱟ ᱛᱟᱞᱮ ᱫᱚ, BSF ᱠᱚᱲᱟ᱾ ᱪᱷᱩᱴᱤ ᱨᱮᱠᱤᱱ ᱦᱮᱡ ᱟᱠᱟᱱᱟ᱾ ᱥᱟᱹᱨᱤ ᱥᱟᱹᱨᱤ ᱩᱛᱟᱹᱨ ᱜᱮ, ᱥᱤᱨᱤᱭᱟᱥ ᱫᱚ ᱱᱟᱦᱟᱜ ᱵᱟᱝᱟ᱾ ᱱᱚᱣᱟ ᱢᱚᱝᱜᱚᱞ ᱥᱤᱝ ᱢᱮᱱᱛᱮ᱾ ᱟᱨ ᱡᱩᱱᱤᱭᱚᱨ ᱜᱮ, ᱡᱩᱱᱤᱭᱚᱨ ᱫᱚ᱾ ᱠᱮᱛᱮ ᱫᱤᱱ ᱦᱮᱞᱟ ᱠᱳᱱᱳ ᱪᱷᱩᱴᱤ ᱨᱮ? 10 दिन? ଆସିଛ 10 दिन ନା ଛୁଟି କେତେ ଦିନ? ᱦᱮᱡ ᱠᱟᱛᱮ 10 ᱫᱤᱱ ᱜᱟᱱ ᱦᱩᱭᱩᱜ ᱠᱟᱱᱟ᱾ ଆଉ କେତେ ଦିନ ରିଟର୍ନ? 20-25 ᱫᱤᱱ ᱪᱷᱩᱴᱤ ᱨᱮᱠᱤᱱ ᱦᱮᱡ ᱟᱠᱟᱱᱟ ᱱᱟᱦᱟᱜ᱾ ᱟᱨ ᱱᱤᱛᱚᱜ ᱵᱷᱚᱞᱤᱵᱚᱞ ᱮᱱᱮᱡ ᱵᱟᱲᱟ ᱞᱮᱜᱮ, ᱛᱟᱨᱯᱚᱨᱮ ᱱᱟᱦᱟᱜ ᱵᱚᱱ ᱧᱟᱯᱟᱢ ᱠᱟᱱᱟ ᱱᱚᱣᱟ ᱯᱚᱨᱮᱛᱮ᱾ ᱟᱢᱯᱟ ᱵᱟᱹᱵᱩ ᱧᱮᱞᱮ ᱯᱮ ᱱᱩᱜᱼᱩ ᱱᱩᱭ᱾ ᱮᱭ, ᱵᱷᱟᱜᱽᱣᱟ ᱠᱟᱛᱮ ᱪᱮᱫ ᱭᱟ ᱯᱮᱱᱴ ᱛᱟᱭ ᱫᱟ? ᱯᱮᱱᱴ ᱛᱟᱭ ᱠᱚ ᱱᱤᱫᱟᱹᱨ ᱠᱟᱜ, ᱛᱟᱥᱮ ᱠᱷᱟᱡ ᱵᱩᱱᱩᱢ ᱪᱮᱛᱟᱱ ᱨᱮ ᱛᱟᱥᱮ ᱞᱟᱜ ᱛᱟᱦᱮᱸ, ᱱᱤᱫᱟᱹᱨ ᱠᱟᱜ ᱠᱚ᱾ ᱮ, ᱟᱢ ᱢᱟ ᱫᱚᱱ ᱯᱤᱪᱷᱤ ᱵᱷᱩᱡᱩᱲᱩᱡᱚᱜ ᱛᱟᱢ ᱫᱚ᱾ ᱵᱮᱞᱴ ᱠᱟᱜ ᱟᱢ? ᱚ, ᱴᱷᱤᱠ ᱜᱮᱭᱟ, ᱮᱱᱮᱡ ᱵᱟᱲᱟ ᱦᱩᱭ ᱞᱮᱱ ᱜᱮ᱾ ᱜᱟᱲᱫᱟ ᱜᱩᱲᱫᱩ ᱠᱚ ᱮᱱᱮᱡ ᱠᱟᱱ ᱛᱟᱞᱮᱭᱟ ᱵᱚᱞᱮ ᱠᱚᱲᱟ ᱠᱚ᱾ ᱟᱹᱞᱤᱧ ᱫᱚᱞᱤᱧ ᱞᱟᱸᱜᱟ ᱜᱚᱫ ᱟᱠᱟᱱᱟ, ᱫᱩᱲᱩᱵ ᱡᱤᱨᱟᱹᱣ ᱟᱠᱟᱱᱟᱞᱤᱧ᱾ ᱫᱤᱨᱜᱷᱚ 4 ᱵᱚᱨᱥᱚ ᱥᱮ 5 ᱵᱚᱨᱥᱚ ᱯᱚᱨᱮ ᱵᱷᱚᱞᱤᱵᱚᱞ ᱞᱤᱧ ᱡᱚᱴᱮᱫᱮᱜᱼᱟ, ᱢᱟᱱᱮ ᱠᱷᱮᱞ ᱦᱚᱸᱞᱤᱧ ᱠᱷᱮᱞ ᱠᱟᱱᱟ᱾ ᱱᱤᱥᱪᱤᱱᱫᱟ ᱥᱮᱫ ᱠᱷᱚᱱ ᱞᱤᱧ ᱦᱮᱡ ᱮᱱᱟ ᱟᱨ ᱚᱸᱰᱮ ᱵᱟᱨᱭᱟ ᱥᱤᱢᱤᱧ ᱟᱹᱜᱩ ᱛᱚᱨᱟ ᱟᱠᱟᱫ ᱠᱤᱱᱟ᱾ ᱪᱟᱣᱞᱮ ᱠᱤᱱ ᱡᱚᱢᱮᱫᱼᱟ ᱠᱤᱱ, ᱵᱟᱱᱟᱨ ᱠᱤᱱ ᱡᱚᱢ, ᱵᱟᱱᱟᱨ ᱠᱤᱱ ᱡᱚᱢᱮᱫᱼᱟ᱾ ᱵᱟᱱᱟᱨ ᱠᱟᱞᱚᱴ ᱠᱟᱱᱟ ᱠᱤᱱ᱾ ᱱᱩᱭ ᱫᱚ ᱠᱤᱨᱤᱧ ᱛᱮᱜᱮ ᱱᱟᱦᱟᱜ, ᱦᱟᱹᱱᱤ ᱫᱚ ᱱᱟᱦᱟᱜ ᱚᱱᱠᱟ ᱦᱚᱯᱚᱱ ᱟᱭᱳ ᱛᱟᱠᱚ ᱠᱚ ᱮᱢ ᱟᱠᱟᱫ ᱞᱮᱭᱟ ᱟᱹᱥᱩᱞ ᱵᱟᱠᱷᱨᱟ᱾ ପାଣି ଟିକେ ନେଇ ଆସିଲ, ପିଇବେ ଖାଇକି। ᱮᱭ, ᱱᱩᱭ ᱫᱚ ᱨᱟᱹᱜᱤ ᱜᱮᱭᱟᱭ, ᱛᱚᱵᱟᱜ ᱠᱟᱱᱟ᱾ ᱮᱵᱚᱰᱮ, ᱛᱚᱵᱟᱜ ᱠᱟᱱᱟᱭ ᱱᱩᱭ ᱜᱮ᱾ ହଁ, ଛୋଟ ଗୁଡ଼ାକୁ କାମୁଡ଼ି ଦେଉଛି, ଛୋଟ ଗୁଡ଼ାକୁ। ᱟᱨ ᱱᱤᱛᱚᱜ ᱴᱟᱭᱤᱢ ᱦᱩᱭᱩᱜ ᱠᱟᱱᱟ 10ᱴᱟ 10᱾ ᱰᱤᱱᱟᱨ ᱠᱚ ᱦᱩᱭ ᱵᱟᱲᱟᱭᱮᱱᱟ᱾ ᱛᱚ ᱛᱚ ᱡᱟᱹᱯᱤᱫ ᱵᱟᱠᱷᱨᱟ ᱨᱮᱰᱤ ᱦᱩᱭᱩᱜᱼᱟ ᱱᱟᱦᱟᱜ᱾ ᱪᱮᱫᱟᱜ ᱥᱮ ᱛᱮᱦᱮᱧ ᱵᱷᱚᱞᱤᱵᱚᱞ ᱮᱱᱮᱡ ᱞᱤᱧ ᱪᱟᱞᱟᱣ ᱞᱮᱱᱟ, ᱟᱹᱰᱤ ᱫᱤᱱ ᱯᱚᱨᱮ ᱩᱛᱟᱹᱨ, ᱩᱱᱟᱹᱜ ᱫᱤᱱ ᱯᱚᱨᱮ ᱩᱛᱟᱹᱨ ᱵᱷᱚᱞᱤᱵᱚᱞ ᱞᱤᱧ ᱮᱱᱮᱡ ᱠᱮᱜᱼᱟ᱾ ᱛᱚ ᱠᱷᱩᱵ ᱡᱳᱨ ᱞᱟᱸᱜᱟ ᱜᱮᱞᱤᱧ ᱵᱩᱡᱷᱟᱹᱣᱮᱫᱼᱟ᱾ ᱦᱚᱲᱢᱚ ᱠᱚ ᱱᱟᱥᱮ ᱱᱟᱥᱮᱱᱟᱜ ᱡᱚᱝᱜᱚ ᱠᱚ ᱡᱟᱦᱟᱸ ᱫᱷᱟᱲᱟ ᱠᱚ ᱞᱟᱹᱭᱟ, ᱚᱱᱟ ᱠᱚ ᱦᱟᱹᱥᱩ ᱧᱚᱜᱮᱫ ᱞᱤᱧᱟ᱾ ᱱᱚᱝᱠᱟ ᱜᱮᱞᱤᱧ ᱪᱟᱞᱟᱣ ᱞᱮᱱ ᱛᱟᱦᱮᱸᱫ ᱥᱤᱢ ᱟᱹᱜᱩ᱾ ᱮᱱᱮᱡ ᱠᱟᱱᱟ ᱠᱚ ᱢᱮᱱᱛᱮ ᱵᱟᱹᱞᱤᱧ ᱵᱟᱲᱟᱭ ᱛᱟᱦᱮᱸᱫ᱾ ᱵᱟᱝᱠᱷᱟᱱ ᱢᱟᱲᱟᱝ ᱠᱷᱚᱱ ᱫᱚ ᱵᱷᱚᱞᱤᱵᱚᱞ ᱦᱚᱸᱞᱤᱧ ᱮᱱᱮᱡ ᱛᱟᱦᱮᱸᱫ, ᱠᱨᱤᱠᱮᱴ ᱦᱚᱸᱞᱤᱧ ᱮᱱᱮᱡ ᱛᱟᱦᱮᱸᱫ ᱜᱮ, ᱯᱷᱩᱴᱵᱚᱞ ᱦᱚᱸᱞᱤᱧ ᱮᱱᱮᱡ ᱜᱮ ᱛᱟᱦᱮᱸᱫ᱾ ᱛᱚ ᱚᱞᱨᱟᱣᱩᱱᱰᱟᱨ ᱫᱷᱟᱨᱟ ᱜᱮ ᱛᱟᱦᱮᱸᱫ ᱵᱚ᱾ ᱟᱨ ᱱᱤᱛᱚᱜ ᱛᱮᱦᱮᱧ ᱩᱱᱠᱩ ᱧᱮᱞᱛᱮ, ᱵᱷᱚᱞᱤᱵᱚᱞ ᱮᱱᱮᱡ ᱧᱮᱞᱛᱮ, ᱢᱟᱱᱮ ᱱᱚᱣᱟ ᱫᱚ ᱡᱟᱹᱥᱛᱤ ᱠᱨᱤᱠᱮᱴ ᱠᱷᱚᱱ ᱦᱚᱸ ᱯᱚᱨᱤᱥᱨᱚᱢ ᱠᱟᱱ ᱜᱮᱭᱟ, ᱯᱷᱩᱴᱵᱚᱞ ᱢᱟ ᱠᱷᱩᱵ ᱡᱳᱨ ᱯᱚᱨᱤᱥᱨᱚᱢ᱾ ᱛᱚ ᱵᱷᱚᱞᱤᱵᱚᱞ ᱫᱚ ᱠᱤᱪᱷᱤ ᱨᱮᱦᱚᱸ ᱠᱚᱢ ᱨᱮᱦᱚᱸ, ᱠᱤᱱᱛᱩ ᱠᱷᱮᱲᱚ ᱥᱟᱱᱟ ᱠᱮᱫ ᱞᱤᱧᱟ, ᱚᱱᱟ ᱠᱷᱟᱹᱛᱤᱨ ᱞᱤᱧ ᱠᱷᱮᱲᱚ ᱠᱟᱱ ᱛᱟᱦᱮᱸᱫ ᱛᱮᱦᱮᱧ᱾ ᱛᱚ ᱢᱚᱡᱟ ᱦᱚᱸ ᱵᱩᱡᱷᱟᱹᱣ ᱮᱱᱟ, ᱟᱹᱰᱤ ᱡᱳᱨ ᱞᱤᱧ ᱮᱱᱡᱚᱭ ᱠᱮᱫᱼᱟ ᱛᱮᱦᱮᱧ᱾ ᱟᱹᱞᱤᱧᱟᱜ ᱮᱱᱮᱡᱟᱜ ᱢᱟ ᱵᱷᱤᱰᱤᱭᱳ ᱵᱟᱹᱞᱤᱧ ᱵᱮᱱᱟᱣ ᱟᱠᱟᱫᱼᱟ, ᱪᱮᱫᱟᱜ ᱥᱮ ᱢᱳᱵᱟᱭᱤᱞ ᱮᱱᱠᱷᱟᱱ ᱫᱟᱜ ᱡᱟᱹᱯᱩᱫ ᱧᱚᱜ ᱠᱮᱜᱼᱟᱭ, ᱛᱚ ᱜᱟᱹᱰᱤ ᱰᱤᱜᱤ ᱵᱷᱤᱛᱤᱨ ᱨᱮᱞᱤᱧ ᱥᱟᱢᱵᱟᱣ ᱞᱮᱫ ᱛᱟᱦᱮᱸᱫ᱾ ᱚᱱᱠᱟ ᱱᱟᱥᱮ ᱱᱟᱥᱮ ᱚᱫᱟ ᱚᱫᱟ ᱛᱮᱞᱮ ᱮᱱᱮᱡ ᱠᱟᱱ ᱛᱟᱦᱮᱸᱫ, ᱞᱚᱦᱚᱫ ᱞᱚᱦᱚᱫ ᱟᱛᱮ᱾ ᱛᱚ ᱠᱚᱲᱟ ᱠᱚ ᱥᱟᱞᱟᱜ ᱟᱹᱰᱤ ᱫᱤᱱ ᱯᱚᱨᱮ ᱧᱟᱯᱟᱢ ᱯᱚᱨᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱴᱷᱤᱠ ᱜᱮᱭᱟ, ᱱᱚᱝᱠᱟ ᱜᱮ ᱛᱮᱦᱮᱧ ᱢᱟ ᱫᱤᱱ ᱪᱟᱞᱟᱣᱮᱱᱟ᱾ ᱢᱟ ᱛᱚᱵᱮ, ᱟᱨ ᱱᱚᱣᱟ ᱟᱹᱞᱤᱧᱟᱜ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱠᱚᱢᱮᱱᱴ ᱯᱮ, ᱟᱨ ᱥᱮᱭᱟᱨ ᱯᱮ᱾ ᱟᱨ ᱵᱟᱲᱟᱭ ᱫᱚ ᱟᱯᱮᱭᱟᱜ ᱢᱳᱵᱟᱭᱤᱞ ᱟᱯᱮᱭᱟᱜ ᱠᱟᱹᱴᱩᱵ, ᱥᱟᱵᱥᱠᱨᱟᱭᱤᱵ ᱵᱟᱯᱮ ᱥᱟᱵᱥᱠᱨᱟᱭᱤᱵᱟ᱾ ᱢᱟ ᱛᱚᱵᱮ ᱛᱮᱦᱮᱧ ᱫᱚ ᱤᱱᱟᱹᱜ ᱜᱮ, ᱟᱨ ᱡᱟᱹᱥᱛᱤ ᱵᱟᱵᱚ ᱡᱷᱟᱹᱞᱟ ᱱᱚᱣᱟ ᱵᱞᱚᱜᱥ᱾ ᱛᱮᱦᱮᱧ ᱫᱚ ᱱᱚᱰᱮ ᱵᱚ ᱢᱩᱪᱟᱹᱫᱟ᱾ ᱵᱟᱭ᱾